ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱤᱦᱤᱧ ᱫᱚ ᱱᱚᱜᱼᱚᱭ ᱤᱧ ᱩᱡᱟᱹᱭ ᱨᱮ ᱢᱤᱱᱟᱹᱧᱟ ᱟᱨ ᱟᱹᱰᱤ ᱨᱟᱹᱥᱠᱟᱹ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱩᱡᱟᱹᱭ ᱨᱮ, ᱩᱡᱟᱹᱭ ᱜᱤᱛᱤᱞ ᱨᱮᱧ ᱫᱩᱲᱩᱵ ᱟᱠᱟᱱᱟ, ᱡᱟᱦᱟᱸ ᱫᱚ ᱮᱠᱫᱚᱢ ᱟᱹᱰᱤ ᱡᱷᱟᱹᱞ ᱜᱮᱭᱟ᱾ ᱟᱨ ᱵᱟᱲᱟᱭ ᱜᱮᱭᱟ ᱯᱮ ᱥᱮ, ᱩᱡᱟᱹᱭ ᱫᱚ ᱡᱷᱟᱹᱞ ᱜᱮ ᱛᱟᱦᱮᱱᱟ᱾ ᱱᱚᱣᱟ ᱩᱡᱟᱹᱭ ᱜᱮ ᱦᱟᱱᱛᱮ ᱞᱟᱛᱟᱨ ᱥᱮᱫ ᱪᱟᱞᱟᱣ ᱠᱟᱱᱟ ᱟᱨ ᱱᱚᱣᱟ ᱩᱡᱟᱹᱭ ᱜᱮ ᱥᱚᱢᱩᱫᱨᱚ ᱨᱮ ᱢᱤᱞᱟᱹᱣ ᱠᱟᱱᱟ᱾ ᱛᱚ ᱜᱟᱛᱮ ᱠᱚ, ᱵᱟᱲᱟᱭ ᱜᱮᱭᱟ ᱯᱮ, ᱡᱟᱦᱟᱸ ᱥᱮᱫ ᱠᱷᱚᱡ ᱜᱮ ᱦᱟᱱᱛᱮ ᱱᱟᱛᱮ ᱠᱷᱚᱡ ᱜᱟᱰᱟ ᱥᱮ ᱡᱟᱦᱟᱸ ᱫᱚᱠᱚ ᱢᱮᱛᱟᱜᱼᱟ ᱡᱟᱹᱭᱛᱤ ᱟᱨ ᱩᱡᱟᱹᱭ ᱦᱟᱱᱛᱮ ᱱᱟᱛᱮ ᱠᱷᱚᱡ ᱦᱮᱡ ᱠᱟᱛᱮ ᱢᱤᱞᱟᱹᱜᱼᱟ ᱟᱨ ᱯᱞᱟᱥ ᱦᱟᱱᱛᱮ ᱪᱟᱞᱟᱜᱼᱟ ᱞᱟᱛᱟᱨ ᱥᱮᱫ, ᱡᱟᱦᱟᱸ ᱫᱚ ᱥᱚᱢᱩᱫᱨᱚ ᱨᱮ ᱜᱮᱨᱮᱱᱴᱤ ᱠᱮ ᱥᱟᱛ ᱟᱨ ᱢᱤᱞᱟᱹᱣ ᱠᱟᱱ ᱜᱮᱭᱟ᱾ ᱛᱚ ᱜᱟᱛᱮ ᱠᱚ, ᱛᱮᱦᱮᱧᱟᱜ ᱠᱷᱟᱥ ᱠᱷᱚᱵᱚᱨ ᱫᱚ ᱱᱚᱣᱟ ᱠᱟᱱᱟ, ᱤᱧ ᱱᱚᱰᱮ ᱟᱹᱰᱤ ᱟᱹᱰᱤ ᱱᱟᱯᱟᱭ, ᱟᱹᱰᱤ ᱵᱮᱥᱴ ᱵᱩᱡᱷᱟᱹᱜ ᱠᱟᱱᱟ᱾ ᱟᱨ ᱱᱚᱜᱼᱚᱭ ᱩᱡᱟᱹᱭ ᱛᱟᱞᱟᱨᱮ ᱜᱤᱛᱤᱞ ᱨᱮᱧ ᱫᱩᱲᱩᱵ ᱠᱟᱱᱟ ᱟᱨ ᱟᱯᱮ ᱥᱟᱶ ᱱᱚᱣᱟ ᱵᱷᱤᱰᱤᱭᱳ ᱵᱮᱱᱟᱣ ᱠᱟᱛᱮ ᱤᱧ ᱥᱮᱭᱟᱨᱮᱫ ᱠᱟᱱᱟ ᱟᱨ ᱯᱮ ᱧᱮᱞᱮᱫ ᱠᱟᱱᱟ᱾ ᱛᱚ ᱜᱟᱛᱮ ᱠᱚ, ᱟᱵᱚ ᱵᱚᱱ ᱧᱮᱞ ᱫᱟᱲᱮᱭᱟᱜᱼᱟ ᱞᱟᱭᱤᱯᱷ ᱨᱮ ᱪᱮᱫ ᱪᱮᱠᱟ ᱦᱩᱭᱩᱜᱼᱟ, ᱵᱟᱝ ᱪᱮᱠᱟ ᱦᱩᱭᱩᱜᱼᱟ, ᱟᱯᱮ ᱚᱱᱟ ᱯᱮ ᱵᱟᱲᱟᱭ ᱧᱟᱢᱮᱫ ᱠᱟᱱ ᱜᱮᱭᱟ, ᱴᱷᱤᱠ ᱜᱮᱭᱟ᱾ ᱟᱫᱷᱤᱠᱛᱟᱨ ᱦᱚᱲ ᱯᱮ ᱧᱮᱞ ᱠᱚᱣᱟ ᱥᱟᱞᱟ ᱟᱠᱚᱣᱟᱜ ᱠᱷᱩᱥᱤ ᱮᱴᱟᱜ ᱦᱚᱲ ᱪᱮᱛᱟᱱ ᱨᱮᱜᱮ ᱠᱚ ᱥᱮᱸᱫᱽᱨᱟ ᱵᱟᱲᱟᱭᱟ᱾ ᱪᱮᱫ ᱞᱮᱠᱟᱨᱮ? ᱮᱠᱡᱟᱢᱯᱮᱞ, ᱡᱟᱦᱟᱸᱭ ᱠᱚᱲᱟ ᱦᱚᱲ ᱠᱤᱥᱤ ᱞᱟᱲᱠᱤ ᱠᱮ ᱯᱤᱪᱷᱮ ᱢᱮ ᱟᱯᱱᱟ ᱠᱷᱩᱥᱤ ᱫᱮᱠᱷᱮᱜᱟ, ᱡᱟᱦᱟᱸᱭ ᱦᱚᱲ ᱟᱭᱟᱜ ᱠᱷᱩᱥᱤ ᱴᱟᱠᱟ ᱠᱮ ᱯᱤᱪᱷᱮ ᱠᱷᱩᱥᱤ ᱧᱮᱞ ᱛᱟᱭᱟ, ᱡᱟᱦᱟᱸᱭ ᱦᱚᱲ ᱟᱭᱟᱜ ᱠᱷᱩᱥᱤ ᱟᱨᱚ ᱮᱢᱟᱱ ᱛᱮᱭᱟᱜ ᱡᱟᱦᱟᱱᱟᱜ ᱜᱮ ᱢᱮᱱᱟᱜᱼᱟ, ᱡᱟᱦᱟᱸᱭ ᱫᱚ ᱴᱟᱠᱟ ᱠᱮ ᱯᱤᱪᱷᱮ, ᱡᱟᱦᱟᱸᱭ ᱫᱚ ᱜᱟᱨᱞ ᱠᱮ ᱯᱤᱪᱷᱮ, ᱡᱟᱦᱟᱸᱭ ᱫᱚ ᱱᱚᱠᱨᱤ ᱠᱮ ᱯᱤᱪᱷᱮ, ᱡᱟᱦᱟᱸᱭ ᱫᱚ ᱵᱤᱡᱽᱱᱮᱥ ᱠᱮ ᱯᱤᱪᱷᱮ, ᱡᱟᱦᱟᱸᱭᱟᱜ ᱫᱚ ᱮᱢᱟᱱ ᱛᱮᱭᱟᱜ ᱠᱮ ᱯᱤᱪᱷᱮ ᱟᱭᱟᱜ ᱠᱷᱩᱥᱤ ᱠᱚ ᱧᱮᱞ ᱛᱟᱠᱚ ᱛᱟᱦᱮᱱᱟ᱾ ᱦᱮᱸ ᱥᱮ ᱵᱟᱝ? ᱨᱟᱭᱤᱴ ᱠᱟᱛᱷᱟ ᱠᱟᱱᱟ, ᱵᱟᱲᱟᱭ ᱜᱮᱭᱟ ᱯᱮ ᱱᱚᱣᱟ ᱫᱚ᱾ ᱟᱨ ᱚᱱᱟᱜᱤᱧ ᱥᱮᱭᱟᱨᱮᱫ ᱠᱟᱱᱟ ᱟᱯᱮ ᱴᱷᱮᱱ ᱡᱮ ᱟᱥᱚᱞᱠᱟᱨ ᱠᱷᱩᱥᱤ ᱫᱚ ᱚᱠᱟ ᱪᱤᱡᱽ ᱨᱮ ᱢᱮᱱᱟᱜᱼᱟ᱾ ᱴᱷᱤᱠ ᱜᱮᱭᱟ, ᱟᱯᱮ ᱱᱚᱣᱟ ᱟᱯᱮ ᱴᱷᱮᱱ ᱤᱧ ᱥᱮᱭᱟᱨᱮᱫ ᱠᱟᱱᱟ ᱟᱨ ᱯᱮ ᱵᱩᱡᱷᱟᱹᱣ ᱧᱟᱢᱟ ᱡᱮ ᱱᱚᱣᱟ ᱫᱚ ᱪᱮᱫ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ᱾ ᱛᱚ ᱧᱮᱞ ᱯᱮ ᱵᱷᱟᱹᱭ, ᱠᱷᱩᱥᱤᱭᱟᱸ ᱛᱚ ᱵᱚᱦᱩᱛ ᱦᱮ, खुशियाँ तो हज़ारों मिल सकती हैं, कहीं से भी मिल सकता है, या फिर लड़की से भी मिल सकता है, पैसा से भी मिल सकता है, बिजनेस से भी मिल सकता है, नौकरी से भी मिल सकता है, चाकरी से भी मिल सकता है, और साला सुकरी से भी मिल सकता है। ᱥᱩᱠᱨᱤ ᱡᱤᱞ ᱡᱚᱢ ᱞᱮᱠᱷᱟᱡ ᱢᱟᱡᱟ ᱵᱩᱡᱷᱟᱹᱜᱼᱟ᱾ ᱴᱷᱤᱠ ᱜᱮᱭᱟ, ᱚᱱᱟᱛᱮ ᱥᱩᱠᱨᱤ ᱫᱚᱧ ᱨᱚᱲ ᱠᱮᱫᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ? ᱛᱚ ᱛᱮᱦᱮᱧᱟᱜ ᱫᱚ ᱧᱮᱞ ᱯᱮ, ᱟᱜᱟᱨ ᱡᱩᱫᱤ ᱡᱟᱹᱥᱛᱤ ᱠᱩᱥᱤ ᱨᱟᱹᱥᱠᱟᱹ ᱯᱮ ᱢᱮᱱᱫᱟ, ᱛᱚᱵᱮ ᱟᱯᱮ ᱱᱮᱪᱟᱨ ᱥᱟᱛᱟᱜ ᱟᱹᱰᱤ ᱨᱟᱹᱥᱠᱟᱹ ᱛᱮ ᱛᱟᱦᱮᱱ ᱯᱮ᱾ ᱪᱮᱫᱟᱜ ᱥᱮ ᱱᱮᱪᱟᱨ ᱫᱚ ᱥᱟᱞᱟ ᱚᱱᱟ ᱡᱤᱱᱤᱥ ᱠᱟᱱᱟ ᱡᱮ ᱥᱟᱞᱟ ᱡᱟᱦᱟᱸ ᱵᱟᱢ ᱠᱷᱚᱡᱚᱜᱼᱟ ᱚᱱᱟ ᱦᱚᱸᱢ ᱧᱟᱢᱟ᱾ ᱟᱨ ᱢᱮᱱᱠᱷᱟᱱ ᱟᱨ ᱡᱟᱦᱟᱱᱟᱜ ᱡᱤᱱᱤᱥ ᱫᱚ ᱥᱟᱞᱟ ᱠᱷᱚᱡᱚᱜ ᱟᱢ ᱛᱚᱵᱮ ᱜᱮᱢ ᱧᱟᱢᱟ᱾ ᱯᱚᱭᱥᱟᱢ ᱠᱷᱚᱡᱚᱜᱼᱟ, ᱥᱟᱞᱟ ᱯᱚᱭᱥᱟᱢ ᱠᱷᱚᱡᱚᱜᱼᱟ ᱛᱚ ᱯᱚᱭᱥᱟ ᱠᱷᱚᱡᱽ ᱞᱟᱹᱜᱤᱫ ᱥᱟᱞᱟ ᱡᱟᱦᱟᱱᱟᱜ ᱪᱤᱠᱟ ᱦᱩᱭᱩᱜ ᱛᱟᱢᱟ, ᱦᱮᱸ ᱥᱮ ᱵᱟᱝ? ᱚᱱᱟ ᱠᱷᱟᱹᱛᱤᱨ ᱟᱢ ᱵᱤᱡᱽᱱᱮᱥ ᱦᱩᱭᱩᱜ ᱛᱟᱢᱟ, ᱚᱱᱟ ᱠᱷᱟᱹᱛᱤᱨ ᱟᱢ ᱢᱮᱦᱱᱚᱛ ᱦᱩᱭᱩᱜ ᱛᱟᱢᱟ, ᱠᱟᱹᱲᱤ ᱢᱮᱦᱱᱚᱛ ᱦᱩᱭᱩᱜ ᱛᱟᱢᱟ᱾ ᱟᱨ ᱪᱮᱫ ᱤᱧ ᱢᱮᱱᱟ, ᱵᱚᱦᱩᱛ ᱠᱤᱪᱷᱩ ᱪᱤᱠᱟ ᱦᱩᱭᱩᱜ ᱛᱟᱢᱟ᱾ ᱟᱨ ᱡᱩᱫᱤ ᱮᱭᱥᱮ ᱠᱷᱩᱥᱤᱭᱟᱢ ᱠᱷᱚᱡᱚᱜ ᱠᱟᱱᱟ, ᱡᱟᱦᱟᱸ ᱫᱚ ᱚᱱᱟ ᱵᱤᱱᱟ ᱢᱮᱦᱱᱚᱛ ᱵᱤᱱᱟ ᱤᱭᱟᱹᱛᱮ, ᱛᱚ ᱵᱟᱥ ᱱᱮᱪᱟᱨ ᱜᱮᱭ ᱮᱢ ᱫᱟᱲᱮᱭᱟᱢᱟ᱾ ᱚᱱᱟ ᱤᱭᱟᱹᱛᱮ ᱱᱮᱪᱟᱨ ᱜᱮ ᱟᱹᱰᱤ ᱛᱟᱜᱽᱲᱟ ᱡᱤᱱᱤᱥ ᱠᱟᱱᱟ, ᱡᱟᱦᱟᱸ ᱫᱚ ᱵᱤᱱᱟ ᱢᱟᱸᱜᱮ ᱥᱟᱞᱟ ᱫᱮ ᱫᱮᱛᱟ, ᱠᱤᱛᱱᱟ ᱠᱷᱩᱵᱥᱩᱨᱚᱛ, ᱛᱤᱱᱟᱹᱜ ᱛᱟᱜᱽᱲᱟ᱾ ᱛᱚ ᱵᱟᱥ ᱟᱯᱮ ᱴᱷᱮᱱ ᱫᱚ ᱟᱨ ᱪᱮᱫ ᱤᱧ ᱥᱮᱭᱟᱨᱟ, ᱱᱚᱣᱟ ᱠᱚ ᱠᱟᱛᱷᱟ ᱜᱮ, ᱡᱮ ᱱᱚᱜᱼᱚᱭ ᱦᱮᱡ ᱠᱟᱹᱱᱟᱹᱧ, ᱡᱤᱨᱟᱹᱣ ᱠᱟᱹᱱᱟᱹᱧ, ᱫᱩᱲᱩᱵ ᱠᱟᱹᱱᱟᱹᱧ, ᱟᱨ ᱱᱚᱣᱟ ᱠᱚᱨᱮ ᱯᱨᱮᱠᱴᱤᱥ ᱦᱩᱭ ᱵᱟᱲᱟᱭᱮᱱᱟ, ᱡᱳᱜᱤᱝ ᱦᱩᱭᱱᱟ, ᱫᱚᱱ ᱦᱩᱭᱱᱟ, ᱟᱹᱰᱤ ᱱᱟᱯᱟᱭ ᱦᱩᱭᱱᱟ, ᱯᱨᱮᱠᱴᱤᱥ ᱦᱩᱭᱱᱟ᱾ ᱛᱚ ᱵᱟᱥ, ᱟᱫᱚ ᱟᱹᱰᱤ ᱱᱟᱯᱟᱭ ᱵᱩᱡᱷᱟᱹᱜ ᱠᱟᱱᱟ, ᱚᱱᱟ ᱤᱭᱟᱹᱛᱮᱧ ᱥᱮᱭᱟᱨ ᱠᱮᱫᱟ ᱡᱮ ᱱᱚᱣᱟ ᱠᱚ ᱠᱩᱥᱤ ᱨᱟᱹᱥᱠᱟᱹ ᱫᱚ ᱥᱮ ᱛᱚ ᱡᱟᱦᱟᱸ ᱨᱮᱫᱚ ᱵᱟᱢ ᱧᱟᱢᱟ, ᱡᱚᱵᱠᱤ ᱱᱚᱣᱟ ᱫᱚ ᱱᱚᱰᱮ ᱜᱮᱢ ᱧᱟᱢᱟ, ᱱᱮᱪᱟᱨ ᱥᱟᱶ ᱜᱮᱢ ᱧᱟᱢ ᱫᱟᱲᱮᱭᱟᱜᱼᱟ᱾ ᱴᱷᱤᱠ ᱜᱮᱭᱟ, ᱛᱚ ᱟᱯᱮ ᱨᱮᱭᱟᱜ ᱚᱯᱤᱱᱤᱭᱚᱱ ᱞᱟᱹᱭ ᱛᱟᱵᱚᱱ ᱯᱮ, ᱪᱮᱫ ᱨᱮ ᱡᱟᱹᱥᱛᱤ ᱨᱟᱹᱥᱠᱟᱹ ᱯᱮ ᱵᱩᱡᱷᱟᱹᱣ ᱛᱟᱦᱮᱱᱟ ᱟᱨ ᱪᱮᱫ ᱨᱮ ᱵᱟᱝ? ᱱᱮᱪᱟᱨ ᱚᱯᱥᱮᱱ ᱢᱮᱱᱟᱜᱼᱟ, ᱡᱟᱦᱟᱸ ᱛᱤᱱᱟᱹᱜ ᱚᱯᱥᱮᱱ ᱜᱮ ᱢᱮᱱᱟᱜ᱾ एक है नेचर, नेचर के साथ एक खुशियाँ मिलता है, एक लड़की के साथ, ᱠᱩᱲᱤ ᱦᱚᱲ ᱞᱟᱹᱜᱤᱫ ᱫᱚ ᱠᱚᱲᱟ ᱦᱚᱲ ᱞᱟᱹᱜᱤᱫ, ᱠᱚᱲᱟ ᱦᱚᱲ ᱴᱷᱮᱱ ᱨᱟᱹᱥᱠᱟᱹ, ᱟᱨ ᱠᱚᱲᱟ ᱦᱚᱲ ᱫᱚ ᱠᱩᱲᱤ ᱠᱩᱲᱤ ᱦᱚᱲ ᱴᱷᱮᱱ ᱨᱟᱹᱥᱠᱟᱹ᱾ ᱛᱚ ᱚᱸᱰᱮ ᱫᱚ ᱵᱟᱱᱟᱨ ᱜᱮ ᱚᱯᱥᱮᱱ ᱛᱟᱦᱮᱱ ᱠᱟᱱᱟ, ᱠᱩᱲᱤ ᱠᱚᱲᱟ᱾ ᱮᱱᱰ ᱡᱟᱦᱟᱸᱭ ᱫᱚ ᱯᱚᱭᱥᱟ ᱠᱮ ᱯᱤᱪᱷᱮ ᱨᱮ ᱡᱟᱦᱟᱸᱭ ᱨᱟᱹᱥᱠᱟᱹ ᱧᱟᱢᱚᱜᱼᱟ, ᱡᱟᱦᱟᱸᱭ ᱫᱚ ᱱᱚᱠᱨᱤ, ᱵᱤᱡᱽᱱᱮᱥ, ᱞᱳᱱ ᱯᱷᱚᱱ ᱟᱨ ᱡᱚᱢ ᱧᱩ, ᱡᱟᱦᱟᱸ ᱫᱚ ᱥᱩᱠᱨᱤ ᱡᱤᱞ᱾ ᱛᱚ ᱞᱟᱹᱭ ᱯᱮ ᱛᱚᱵᱮ ᱟᱯᱮᱭᱟᱜ ᱚᱯᱤᱱᱤᱭᱚᱱ, ᱟᱨ ᱪᱮᱫ ᱨᱮ ᱟᱯᱮᱭᱟᱜ ᱡᱟᱹᱥᱛᱤ ᱨᱟᱹᱥᱠᱟᱹ ᱢᱮᱱᱟᱜᱼᱟ? ᱮᱭᱥᱮ ᱫᱚ ᱥᱟᱱᱟᱢ ᱨᱮᱜᱮ ᱨᱟᱹᱥᱠᱟᱹ ᱢᱮᱱᱟᱜᱼᱟ, ᱟᱹᱰᱤ ᱤᱱᱡᱚᱭ ᱞᱟᱭᱤᱯᱷ ᱧᱟᱢ ᱠᱟᱜ ᱠᱷᱟᱡ ᱫᱚ ᱥᱟᱱᱟᱢ ᱛᱮᱜᱮ ᱨᱟᱹᱥᱠᱟᱹ ᱡᱚᱱᱚᱜ ᱢᱮ᱾ ᱢᱮᱱᱠᱷᱟᱱ ᱤᱱᱴᱟᱨᱮᱥᱴᱤᱝ, ᱵᱷᱮᱨᱤ ᱤᱱᱴᱟᱨᱮᱥᱴᱤᱝ ᱱᱚᱣᱟ ᱠᱟᱱᱟ ᱡᱮ ᱱᱮᱪᱟᱨ ᱫᱚ ᱟᱹᱰᱤ ᱵᱮᱥᱴ ᱜᱮᱭᱟ ᱟᱨ ᱟᱹᱰᱤ ᱱᱟᱯᱟᱭ ᱵᱩᱡᱷᱟᱹᱜᱼᱟ᱾ ᱦᱮᱸ, ᱛᱚ ᱢᱟ ᱛᱚᱵᱮ ᱛᱮᱦᱮᱧ ᱫᱚ ᱱᱤᱱᱟᱹᱜ ᱜᱮᱵᱚᱱ ᱠᱟᱛᱷᱟᱭᱟ᱾ ᱟᱨ ᱚᱠᱚᱭ ᱠᱚ ᱦᱟᱸᱜ ᱫᱚ ᱟᱹᱰᱤ ᱡᱳᱨ ᱯᱮ ᱟᱹᱲᱤᱥᱚᱜ ᱠᱟᱱᱟ, ᱟᱹᱰᱤ ᱡᱳᱨ ᱢᱟᱱᱮ ᱡᱟᱦᱟᱸᱭ ᱠᱚᱫᱚ ᱢᱟᱱᱮ ᱵᱳᱨᱤᱝ ᱯᱮ ᱵᱩᱡᱷᱟᱹᱣᱮᱫ ᱠᱟᱱᱟ, ᱟᱨᱮ ᱡᱩᱫᱤ ᱡᱟᱹᱥᱛᱤ ᱵᱳᱨᱤᱝ ᱮᱢ ᱵᱩᱡᱷᱟᱹᱣ ᱮᱫᱟ ᱥᱮ ᱡᱟᱦᱟᱸᱭ ᱟᱢ ᱵᱷᱤᱰᱤᱭᱳᱢ ᱧᱮᱞᱮᱫ ᱠᱟᱱᱟ, ᱟᱜᱟᱨ ᱡᱩᱫᱤ ᱡᱟᱹᱥᱛᱤ ᱵᱳᱨᱤᱝ ᱮᱢ ᱵᱩᱡᱷᱟᱹᱣᱮᱫ ᱠᱟᱱᱟ, ᱛᱚ ᱱᱚᱜᱼᱚ ᱱᱚᱝᱠᱟ ᱱᱮᱪᱟᱨ ᱡᱟᱭᱜᱟ ᱦᱤᱡᱩᱜ ᱢᱮ ᱥᱟᱞᱟ, ᱪᱮᱫ ᱵᱳᱨᱤᱝ ᱦᱚᱸ ᱵᱟᱢ ᱵᱩᱡᱷᱟᱹᱣᱟ, ᱟᱹᱰᱤ ᱵᱮᱥᱴ, ᱟᱹᱰᱤ ᱯᱷᱮᱱᱴᱟᱥᱴᱤᱠ ᱮᱢ ᱵᱩᱡᱷᱟᱹᱣᱟ᱾ ᱟᱨ ᱤᱱᱟᱹᱜ ᱢᱚᱡᱽ ᱮᱢ ᱵᱩᱡᱷᱟᱹᱣᱟ, ᱩᱥᱠᱮ ᱵᱟᱫ ᱚᱲᱟᱜ ᱪᱟᱞᱟᱣ ᱠᱟᱛᱮ ᱡᱟᱦᱟᱱᱟᱜ ᱮᱢ ᱦᱩᱫᱤᱥᱟ ᱡᱮ ᱪᱮᱫ ᱞᱮᱠᱟ ᱦᱩᱭᱱᱟ ᱟᱨ ᱪᱮᱫ ᱞᱮᱠᱟ ᱵᱟᱝ, ᱢᱟᱱᱮ interesting, fantastic, relax your relax mood. Okay, ᱛᱚ next time, okay, see you again. And ᱟᱹᱰᱤ ᱱᱟᱯᱟᱭ᱾ ᱛᱚ ᱪᱮᱫ ᱤᱧ ᱨᱚᱲᱟ, ᱴᱷᱤᱠ ᱜᱮᱭᱟ, ᱡᱚᱛᱚ ᱠᱚ ᱡᱚᱦᱟᱨ᱾